ᱛᱤᱱᱟᱹᱜ ᱢᱚᱡᱽ ᱮ ᱵᱟᱦᱟᱥ ᱫᱟ ᱥᱚᱢᱟᱡᱽ ᱞᱟᱹᱜᱤᱫ ᱵᱟᱹᱵᱩ ᱴᱩᱰᱩ᱾ ᱩᱱᱤᱭᱟᱜ ᱯᱩᱨᱟᱹ ᱵᱷᱤᱰᱤᱭᱳ ᱧᱮᱞ ᱯᱮ, ᱩᱱᱤᱭᱟᱜ ᱵᱷᱤᱰᱤᱭᱳ, ᱩᱱᱤᱭᱟᱜ ᱠᱟᱛᱷᱟ ᱵᱚᱞᱮ ᱚᱱᱛᱚᱨ ᱢᱚᱱᱮ ᱨᱮ ᱵᱷᱤᱡᱟᱹᱜ ᱠᱟᱱᱟ᱾ ᱯᱮ ᱟᱸᱡᱚᱢ ᱞᱮᱠᱷᱟᱡ, ᱟᱜᱟᱨ ᱵᱩᱫᱽᱫᱷᱤᱭᱟᱱ ᱦᱚᱲ ᱦᱮᱱᱟᱜ ᱯᱮ, ᱛᱚᱵᱮ ᱵᱩᱡᱷᱟᱹᱣ ᱛᱚᱨᱟ ᱜᱮ ᱪᱮᱫ ᱢᱮᱱ ᱡᱚᱝ ᱠᱟᱱᱟ ᱟᱵᱚᱣᱟᱜ ᱥᱚᱢᱟᱡᱽ ᱞᱟᱹᱜᱤᱫ ᱛᱮ᱾ ᱯᱩᱨᱟᱹ ᱵᱷᱤᱰᱤᱭᱳ ᱧᱮᱞ ᱯᱮ ᱟᱨ ᱵᱷᱤᱰᱤᱭᱳ ᱥᱮᱭᱟᱨ ᱯᱮ᱾ ᱟᱫᱚ ᱤᱧᱟᱹᱜ ᱠᱩᱠᱞᱤ ᱛᱟᱦᱮᱱᱟ, ᱪᱮᱫ ᱥᱤᱫᱟᱹ ᱠᱟᱹᱱᱦᱩ ᱫᱚ ᱱᱚᱰᱮ ᱠᱤᱱ ᱢᱮᱞᱟ ᱦᱚᱪᱚ ᱞᱮᱫᱟ? ᱥᱤᱫᱟᱹ ᱠᱟᱹᱱᱦᱩ ᱫᱚ ᱠᱷᱤᱞᱟᱲᱤ ᱠᱚᱲᱟ ᱠᱤᱱ ᱛᱟᱦᱮᱸ ᱠᱟᱱᱟ? ᱥᱤᱫᱟᱹ ᱠᱟᱹᱱᱦᱩ ᱫᱚ ᱥᱴᱮᱡ ᱨᱮᱱ ᱰᱟᱱᱥᱟᱨ ᱠᱤᱱ ᱛᱟᱦᱮᱸ ᱠᱟᱱᱟ? ᱥᱤᱫᱟᱹ ᱠᱟᱹᱱᱦᱩ ᱫᱚ ᱠᱟᱰᱟ ᱨᱚᱯᱚᱜ ᱣᱟᱞᱟ ᱠᱤᱱ ᱛᱟᱦᱮᱸ ᱠᱟᱱᱟ? ᱪᱮᱫ ᱥᱤᱫᱟᱹ ᱠᱟᱹᱱᱦᱩ ᱫᱚ ᱱᱮᱛᱟ ᱠᱤᱱ ᱛᱟᱦᱮᱸ ᱠᱟᱱᱟ? ᱪᱮᱫ ᱞᱮᱠᱟ ᱵᱤᱨ ᱵᱩᱨᱩ ᱨᱮ ᱛᱩᱭᱩ ᱵᱟᱱᱟ ᱠᱚ ᱟᱫᱚᱜ ᱠᱟᱱᱟ, ᱵᱟᱹᱭ ᱵᱟᱹᱭ ᱛᱮ ᱪᱤᱲᱤᱭᱟ ᱜᱷᱚᱨ ᱨᱮᱠᱚ ᱫᱚᱦᱚᱭᱮᱫ ᱠᱚᱣᱟ, ᱵᱟᱹᱭ ᱵᱟᱹᱭ ᱛᱮ ᱟᱵᱚ ᱟᱹᱫᱤᱵᱟᱹᱥᱤ ᱦᱚᱸ ᱪᱤᱲᱤᱭᱟ ᱜᱷᱚᱨ ᱨᱮᱠᱚ ᱫᱚᱦᱚ ᱵᱚᱱᱟ᱾ ᱟᱨ ᱜᱟᱯᱟ ᱫᱤᱱ ᱮᱴᱟᱜ ᱡᱟᱹᱛ ᱠᱚ ᱦᱤᱡᱩᱜᱼᱟ ᱟᱨ ᱠᱚ ᱢᱮᱛᱟᱣ ᱠᱚᱣᱟ, "ᱱᱚᱜᱼᱚ ᱱᱚᱝᱠᱟᱱ ᱠᱚ ᱟᱹᱫᱤᱵᱟᱹᱥᱤ ᱫᱚ᱾" ᱤᱱᱟᱹ ᱞᱟᱹᱴᱩ ᱵᱷᱤᱲ ᱠᱷᱚᱱ ᱵᱟᱪᱷᱟᱣ ᱠᱟᱛᱮ ᱵᱚᱱ ᱵᱷᱮᱜᱟᱨ ᱠᱟᱱᱟ ᱱᱚᱣᱟ ᱥᱚᱢᱟᱡᱽ ᱞᱟᱹᱜᱤᱫ, ᱤᱱᱟᱹ ᱞᱟᱹᱴᱩ ᱵᱷᱤᱲ ᱠᱷᱚᱱ ᱵᱟᱪᱷᱟᱣ ᱠᱟᱛᱮ ᱵᱚᱱ ᱵᱷᱮᱜᱟᱨ ᱠᱟᱱᱟ ᱱᱚᱣᱟ ᱡᱩᱢᱤ ᱞᱟᱹᱜᱤᱫ, ᱤᱱᱟᱹ ᱞᱟᱹᱴᱩ ᱵᱷᱤᱲ ᱠᱷᱚᱱ ᱵᱚᱱ ᱵᱟᱪᱷᱟᱣ ᱠᱟᱛᱮ ᱵᱚᱱ ᱩᱰᱩᱠ ᱠᱟᱱᱟ ᱱᱚᱣᱟ ᱥᱟᱱᱛᱟᱲ ᱥᱚᱢᱟᱡᱽ ᱞᱟᱹᱜᱤᱫ᱾ ᱛᱮᱦᱮᱧ ᱱᱚᱝᱠᱟ ᱵᱚᱱ ᱮᱦᱚᱵ ᱠᱟᱫᱟ ᱡᱮ ᱵᱚᱞᱮ ᱫᱩᱯᱲᱩᱵ ᱠᱟᱛᱮ ᱜᱟᱞᱢᱟᱨᱟᱣ, ᱟᱨ ᱵᱟᱝᱠᱷᱟᱱ ᱡᱟᱣᱜᱮ ᱦᱩᱭᱩᱜᱼᱟ ᱦᱩᱞ ᱫᱤᱵᱚᱥ, ᱛᱚ ᱞᱟᱹᱴᱩ ᱞᱟᱹᱴᱩ ᱢᱚᱧᱪ ᱵᱮᱱᱟᱜᱼᱟ, ᱥᱴᱮᱡ ᱵᱮᱱᱟᱜᱼᱟ, ᱟᱨ ᱞᱟᱹᱴᱩ ᱞᱟᱹᱴᱩ ᱥᱮᱛᱟ ᱞᱮᱠᱟ ᱠᱚ ᱵᱷᱳᱜᱟ᱾ ᱞᱮᱠᱤᱱ ᱢᱟᱱᱮ ᱨᱮᱱᱟᱜ, ᱱᱤᱭᱚᱢ ᱨᱮᱱᱟᱜ, ᱵᱟᱧᱪᱟᱜ ᱨᱮᱱᱟᱜ, ᱨᱩᱠᱷᱤᱭᱟᱹ ᱨᱮᱱᱟᱜ ᱫᱚ ᱢᱤᱫ ᱠᱟᱛᱷᱟ ᱦᱚᱸ ᱵᱟᱠᱚ ᱨᱚᱲᱟ᱾ ᱟᱫᱚ ᱛᱮᱦᱮᱧ ᱵᱚᱱ ᱡᱟᱨᱣᱟ ᱠᱟᱱᱟ ᱠᱚᱢ ᱜᱮ ᱥᱟᱹᱦᱤ, ᱞᱮᱠᱤᱱ ᱥᱟᱨᱦᱟᱣ ᱯᱮᱭᱟᱹᱧ ᱵᱚᱞᱮ ᱛᱮᱦᱮᱧ ᱤᱱᱟᱹᱜ ᱞᱟᱹᱴᱩ ᱵᱷᱤᱲ ᱠᱷᱚᱱ, ᱤᱱᱟᱹᱜ ᱞᱟᱹᱴᱩ ᱵᱷᱤᱲ ᱠᱷᱚᱱ ᱵᱟᱪᱷᱟᱣ ᱠᱟᱛᱮ ᱵᱚᱱ ᱵᱷᱮᱜᱟᱨ ᱠᱟᱱᱟ ᱱᱚᱣᱟ ᱥᱚᱢᱟᱡᱽ ᱞᱟᱹᱜᱤᱫ, ᱤᱱᱟᱹᱜ ᱞᱟᱹᱴᱩ ᱵᱷᱤᱲ ᱠᱷᱚᱱ ᱵᱟᱪᱷᱟᱣ ᱠᱟᱛᱮ ᱵᱚᱱ ᱵᱷᱮᱜᱟᱨ ᱠᱟᱱᱟ ᱱᱚᱣᱟ ᱡᱩᱢᱤ ᱞᱟᱹᱜᱤᱫ, ᱤᱱᱟᱹᱜ ᱞᱟᱹᱴᱩ ᱵᱷᱤᱲ ᱠᱷᱚᱱ ᱵᱚᱱ ᱵᱟᱪᱷᱟᱣ ᱠᱟᱛᱮ ᱵᱚᱱ ᱩᱰᱩᱠ ᱠᱟᱱᱟ ᱱᱚᱣᱟ ᱥᱟᱱᱛᱟᱲ ᱥᱚᱢᱟᱡᱽ ᱞᱟᱹᱜᱤᱫ᱾ ᱞᱮᱠᱤᱱ ᱟᱵᱚ ᱥᱟᱢᱟᱝ ᱨᱮᱯᱮ ᱧᱮᱞᱮᱫ ᱠᱟᱱᱟ, ᱤᱱᱟᱹᱜ ᱞᱟᱹᱴᱩ ᱵᱷᱤᱲ ᱢᱮᱱᱟᱜᱼᱟ, ᱞᱮᱠᱤᱱ ᱱᱚᱣᱟ ᱠᱷᱚᱡ ᱦᱚᱸ ᱡᱟᱹᱥᱛᱤ ᱯᱟᱥᱮᱡ ᱦᱟᱺᱰᱤ ᱵᱷᱟᱴᱤ ᱨᱮ ᱵᱷᱤᱲ ᱢᱮᱱᱟᱜᱼᱟ᱾ ᱦᱟᱱᱟ ᱢᱮᱞᱟ ᱠᱟᱱᱟ ᱠᱚ, ᱢᱮᱞᱟ ᱞᱮᱠᱟ ᱠᱚ ᱵᱷᱤᱲ ᱠᱟᱫᱟ᱾ ᱞᱮᱠᱤᱱ ᱚᱱᱟ ᱵᱷᱤᱲ ᱠᱷᱚᱱ ᱛᱮᱦᱮᱧ ᱟᱵᱚ ᱵᱚᱱ ᱵᱟᱪᱷᱟᱣ ᱩᱰᱩᱠ ᱠᱟᱱᱟ᱾ ᱢᱮᱱᱟᱜ ᱛᱟᱵᱚᱱᱟ ᱟᱵᱚᱣᱟᱜ ᱦᱚᱲᱢᱚ ᱨᱮ ᱥᱤᱫᱟᱹ ᱠᱟᱹᱱᱦᱩᱣᱟᱜ ᱢᱟᱭᱟᱢ, ᱢᱮᱱᱟᱜ ᱛᱟᱵᱚᱱᱟ ᱟᱵᱚᱣᱟᱜ ᱡᱩᱢᱤ ᱨᱮᱱᱟᱜ ᱵᱷᱟᱵᱽᱱᱟ, ᱢᱮᱱᱟᱜ ᱛᱟᱵᱚᱱᱟ ᱟᱵᱚᱣᱟᱜ ᱥᱚᱢᱟᱡᱽ ᱨᱮᱱᱟᱜ ᱵᱷᱟᱵᱽᱱᱟ, ᱢᱮᱱᱟᱜ ᱛᱟᱵᱚᱱᱟ ᱟᱵᱚᱣᱟᱜ ᱡᱟᱹᱛᱤ ᱨᱮᱱᱟᱜ ᱵᱷᱟᱵᱽᱱᱟ᱾ ᱚᱱᱟ ᱛᱮᱜᱮ ᱛᱮᱦᱮᱧ ᱱᱚᱰᱮ ᱵᱚᱱ ᱫᱩᱲᱩᱵ ᱠᱟᱱᱟ᱾ ᱟᱨ ᱵᱟᱝᱠᱷᱟᱱ ᱦᱚᱞᱟ ᱠᱷᱚᱡ ᱠᱚ ᱥᱟᱯᱲᱟᱜ ᱠᱟᱱᱟ, ᱫᱮᱞᱟᱱᱟ ᱞᱤᱯᱤᱥᱴᱤᱠ ᱞᱟᱝ ᱠᱤᱨᱤᱧᱟ, ᱫᱮᱞᱟᱱᱟ ᱠᱤᱪᱨᱤᱡ ᱞᱟᱝ ᱠᱤᱨᱤᱧ ᱟᱹᱜᱩᱭᱟ, ᱫᱮᱞᱟᱭᱟ ᱢᱚᱡᱽ ᱢᱚᱡᱽ ᱡᱤᱱᱥ ᱞᱟᱝ ᱠᱤᱨᱤᱧᱟ᱾ ᱱᱚᱰᱮ ᱢᱮᱞᱟ ᱧᱮᱞ ᱞᱮᱠᱟ ᱠᱚ ᱦᱮᱡ ᱟᱠᱟᱱᱟ᱾ ᱚᱠᱚᱭ ᱵᱚᱱ ᱧᱮᱞᱮᱭᱟ ᱠᱩᱲᱤ ᱛᱟᱭᱱᱚᱢ ᱨᱮ, ᱚᱠᱚᱭ ᱵᱚᱱ ᱧᱮᱞᱮᱭᱟ ᱠᱚᱲᱟ ᱛᱟᱭᱱᱚᱢ ᱨᱮ, ᱚᱠᱚᱭ ᱫᱚ ᱥᱩᱠᱨᱤ ᱡᱤᱞᱮ ᱪᱷᱟᱠᱱᱟ ᱦᱚᱪᱚᱭᱮᱫᱟ, ᱚᱠᱚᱭ ᱫᱚ ᱦᱟᱺᱰᱤ ᱧᱩᱧᱩ ᱠᱟᱱᱟ, ᱟᱨ ᱚᱠᱚᱭ ᱫᱚ ᱜᱤᱭᱟᱨ ᱜᱚᱭᱟᱨ ᱛᱤᱨᱮ ᱛᱤ ᱥᱟᱵ ᱠᱟᱛᱮ ᱠᱚ ᱫᱟᱬᱟ ᱵᱟᱲᱟᱭ ᱠᱟᱱᱟ᱾ ᱛᱮᱦᱮᱧ ᱦᱩᱞ ᱫᱤᱵᱚᱥ ᱪᱮᱫ ᱠᱟᱱᱟ ᱪᱚ ᱚᱠᱚᱭ ᱦᱚᱸ ᱵᱟᱠᱚ ᱵᱟᱲᱟᱭᱟ᱾ ᱚᱠᱚᱭ ᱦᱚᱸ ᱵᱟᱠᱚ ᱵᱟᱲᱟᱭᱟ ᱪᱮᱫ ᱦᱩᱭᱩᱜ ᱠᱟᱱᱟ᱾ ᱵᱷᱩᱜᱽᱱᱟ ᱨᱮ ᱢᱮᱞᱟ ᱦᱩᱭᱩᱜ ᱠᱟᱱᱟ᱾ ᱟᱫᱚ ᱤᱧᱟᱹᱜ ᱠᱩᱠᱞᱤ ᱛᱟᱦᱮᱱᱟ, ᱪᱮᱫ ᱥᱤᱫᱟᱹ ᱠᱟᱹᱱᱦᱩ ᱫᱚ ᱱᱚᱰᱮ ᱠᱤᱱ ᱢᱮᱞᱟ ᱦᱚᱪᱚ ᱞᱮᱫᱟ? ᱥᱤᱫᱟᱹ ᱠᱟᱹᱱᱦᱩ ᱫᱚ ᱠᱷᱤᱞᱟᱲᱤ ᱠᱚᱲᱟ ᱠᱤᱱ ᱛᱟᱦᱮᱸ ᱠᱟᱱᱟ? ᱥᱤᱫᱟᱹ ᱠᱟᱹᱱᱦᱩ ᱫᱚ ᱥᱴᱮᱡᱽ ᱨᱮᱱ ᱰᱟᱱᱥᱟᱨ ᱠᱤᱱ ᱛᱟᱦᱮᱸ ᱠᱟᱱᱟ? ᱥᱤᱫᱟᱹ ᱠᱟᱹᱱᱦᱩ ᱫᱚ ᱠᱟᱰᱟ ᱨᱚᱯᱚᱜ ᱣᱟᱞᱟ ᱠᱤᱱ ᱛᱟᱦᱮᱸ ᱠᱟᱱᱟ? ᱪᱮᱫ ᱥᱤᱫᱟᱹ ᱠᱟᱹᱱᱦᱩ ᱫᱚ ᱱᱮᱛᱟ ᱠᱤᱱ ᱛᱟᱦᱮᱸ ᱠᱟᱱᱟ? ᱞᱮᱠᱤᱱ ᱛᱤᱦᱤᱧ ᱧᱮᱞ ᱛᱟᱵᱚᱱ ᱯᱮ, ᱱᱚᱰᱮ ᱢᱮᱞᱟ ᱞᱮᱠᱟ ᱦᱚᱲ ᱵᱚᱱ ᱡᱟᱨᱣᱟᱜ ᱠᱟᱱᱟ᱾ ᱚᱠᱚᱭᱟᱜ ᱦᱚᱲᱢᱚ ᱨᱮ ᱢᱟᱭᱟᱢ ᱵᱟᱭ ᱫᱟᱲᱮᱭᱟᱜ ᱠᱟᱱᱟ ᱥᱤᱫᱟᱹ ᱠᱟᱹᱱᱦᱩᱣᱟᱜ? ᱚᱠᱚᱭᱟᱜ ᱢᱟᱭᱟᱢ ᱨᱮ ᱦᱟᱯᱲᱟᱢ ᱠᱚᱣᱟᱜ ᱢᱚᱱᱮ ᱵᱟᱭ ᱫᱟᱲᱮᱭᱟᱜ ᱠᱟᱱᱟ? ᱛᱤᱦᱤᱧ ᱟᱭᱢᱟ ᱞᱮᱠᱟᱱ ᱦᱚᱲ, ᱱᱮᱛᱟ ᱠᱚ ᱦᱤᱡᱩᱜᱼᱟ, ᱞᱟᱹᱴᱩ ᱞᱟᱹᱴᱩ ᱦᱚᱲ ᱠᱚ ᱦᱤᱡᱩᱜᱼᱟ, ᱢᱟᱞᱟ ᱠᱚ ᱦᱚᱨᱚᱜ ᱟᱹᱠᱤᱱ ᱠᱟᱱᱟ᱾ ᱞᱮᱠᱤᱱ ᱵᱷᱟᱵᱽᱱᱟ ᱢᱮᱱᱟᱜᱼᱟ, ᱛᱤᱦᱤᱧ ᱠᱷᱟᱹᱞᱤ ᱢᱩᱨᱛᱤ ᱨᱮ ᱢᱟᱞᱟ ᱵᱚᱱ ᱦᱚᱨᱚᱜ ᱟᱹᱠᱤᱱ ᱠᱟᱱᱟ ᱟᱨ ᱵᱚᱱ ᱢᱮᱱᱮᱫ ᱠᱟᱱᱟ ᱡᱮ ᱵᱚᱞᱮ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱢᱩᱨᱢᱩ, ᱟᱵᱚ ᱵᱚᱱ ᱢᱟᱱ ᱥᱚᱱᱢᱟᱱ ᱠᱤᱱ ᱠᱟᱱᱟ᱾ ᱪᱮᱫ ᱢᱟᱞᱟ ᱦᱚᱨᱚᱜ ᱠᱟᱛᱮ ᱜᱮ ᱢᱟᱱ ᱥᱚᱱᱢᱟᱱ ᱫᱚ ᱢᱮᱱᱟᱜᱼᱟ? ᱛᱤᱦᱤᱧ ᱩᱱᱠᱤᱱᱟᱜ ᱢᱩᱨᱛᱤ ᱨᱮ ᱢᱟᱞᱟ ᱵᱚᱱ ᱦᱚᱨᱚᱜ ᱮᱫᱟ, ᱞᱮᱠᱤᱱ ᱥᱟᱱᱛᱟᱞ ᱯᱟᱨᱜᱟᱱᱟ ᱨᱮ ᱩᱰᱟᱹᱣ ᱵᱟᱲᱟᱭ ᱠᱟᱱᱟ ᱚᱱᱟ ᱥᱟᱱᱛᱟᱞ ᱥᱚᱢᱟᱡᱽ᱾ ᱤᱱᱟᱹᱜ ᱢᱚᱡᱽ ᱡᱟᱭᱜᱟ ᱡᱚᱢᱤ ᱛᱟᱵᱚᱱ, ᱤᱱᱟᱹᱜ ᱢᱚᱡᱽ ᱵᱤᱨ ᱵᱩᱨᱩ ᱛᱟᱵᱚᱱ ᱩᱡᱟᱹᱲᱚᱜ ᱠᱟᱱᱟ ᱵᱚᱭᱦᱟ, ᱚᱱᱟ ᱨᱮᱫᱚ ᱚᱠᱟᱨᱮ ᱢᱮᱱᱟᱜ ᱵᱚᱱᱟ? ᱚᱠᱟ ᱨᱮᱵᱚᱱ ᱨᱚᱲᱮᱫ ᱠᱟᱱᱟ ᱚᱸᱰᱮ? ᱛᱤᱦᱤᱧ ᱦᱚᱲ ᱚᱸᱰᱮ ᱢᱟᱞᱟ ᱦᱚᱨᱚᱜ ᱞᱟᱹᱜᱤᱫ ᱵᱟᱠᱚ ᱥᱟᱦᱚᱵᱚᱜ ᱠᱟᱱᱟ᱾ ᱛᱤᱦᱤᱧ ᱚᱸᱰᱮ ᱢᱟᱞᱟ ᱵᱟᱝ ᱥᱟᱦᱚᱵᱚᱜ ᱠᱟᱱᱟ᱾ ᱞᱮᱠᱤᱱ ᱤᱧᱟᱹᱜ ᱠᱩᱠᱞᱤ ᱠᱟᱱᱟ, ᱪᱮᱫ ᱦᱩᱞ ᱫᱤᱵᱚᱥ ᱨᱮᱜᱮ ᱥᱤᱫᱟᱹ ᱠᱟᱹᱱᱦᱩ, ᱪᱟᱸᱫᱽ ᱵᱷᱟᱭᱨᱳ ᱢᱩᱨᱢᱩ ᱫᱚ, ᱯᱷᱩᱞᱳ ᱡᱷᱟᱱᱳ ᱢᱩᱨᱢᱩ ᱫᱚ? ᱜᱚᱴᱟ ᱥᱟᱢᱟᱝ ᱢᱮ ᱱᱚᱛᱮ ᱦᱚᱸ᱾ ᱪᱮᱫ ᱱᱤᱭᱟᱹ ᱵᱷᱳᱨ ᱨᱮᱜᱮ? ᱟᱫᱚ ᱢᱤᱫᱴᱮᱡ ᱵᱷᱟᱵᱽᱱᱟ ᱨᱮᱱᱟᱜ ᱠᱟᱛᱷᱟ ᱠᱟᱱᱟ᱾ ᱛᱤᱦᱤᱧ ᱞᱟᱹᱴᱩ ᱞᱟᱹᱴᱩ ᱯᱳᱥᱴᱟᱨ ᱠᱚ ᱞᱟᱜᱟᱣ ᱠᱟᱱᱟ, ᱧᱮᱞᱮᱫ ᱠᱟᱱ ᱜᱮᱭᱟ ᱵᱚᱱ᱾ ᱪᱮᱛᱟᱱ ᱨᱮᱫᱚ ᱟᱵᱚᱨᱮᱱ ᱥᱤᱫᱟᱹ ᱠᱟᱹᱱᱦᱩ ᱦᱩᱞᱜᱟᱹᱨᱤᱭᱟᱹ ᱠᱚ ᱢᱮᱱᱟᱜ ᱠᱚᱣᱟ, ᱫᱤᱞᱜᱟᱹᱨᱤᱭᱟᱹ ᱠᱚ ᱢᱮᱱᱟᱜ ᱠᱚᱣᱟ, ᱚᱠᱚᱭ ᱫᱚ ᱡᱩᱢᱤ ᱞᱟᱹᱜᱤᱫ, ᱚᱠᱚᱭ ᱫᱚ ᱥᱚᱢᱟᱡᱽ ᱞᱟᱹᱜᱤᱫ, ᱚᱠᱚᱭ ᱫᱚ ᱡᱟᱭᱜᱟ ᱞᱟᱹᱜᱤᱫ, ᱚᱠᱚᱭ ᱫᱚ ᱡᱟᱹᱛᱤ ᱞᱟᱹᱜᱤᱫ ᱠᱚ ᱞᱟᱹᱲᱦᱟᱹᱭ ᱞᱮᱱᱟ᱾ ᱩᱱᱠᱩᱣᱟᱜ ᱯᱳᱥᱴᱟᱨ ᱠᱚ ᱞᱟᱜᱟᱣ ᱠᱟᱫᱟ᱾ ᱟᱨ ᱞᱟᱛᱟᱨ ᱨᱮᱫᱚ ᱩᱱᱠᱩᱣᱟᱜ ᱯᱳᱥᱴᱟᱨ ᱢᱮᱱᱟᱜ ᱠᱟᱫᱟ, ᱵᱤᱨ ᱵᱩᱨᱩ ᱠᱟᱱ, ᱡᱟᱭᱜᱟ ᱡᱩᱢᱤ ᱠᱟᱱ, ᱦᱚᱲ ᱦᱚᱯᱚᱱᱟᱜ ᱥᱟᱱᱛᱟᱞ ᱥᱚᱢᱟᱡᱽ ᱠᱟᱱ, ᱵᱟᱹᱦᱩ ᱵᱤᱴᱤ ᱠᱟᱱ, ᱡᱚᱛᱚ ᱠᱚ ᱟᱹᱠᱷᱨᱤᱧ ᱜᱤᱰᱤ ᱠᱟᱜ ᱠᱟᱱᱟ᱾ ᱡᱚᱛᱚ᱾ ᱟᱹᱣᱲᱤ ᱨᱚᱲ ᱠᱟᱱ ᱠᱷᱟᱱ ᱱᱤᱛ ᱜᱮ ᱯᱳᱥᱴᱟᱨ ᱧᱮᱞ ᱟᱹᱜᱩᱭ ᱯᱮ᱾ ᱪᱮᱛᱟᱱ ᱨᱮᱫᱚ ᱥᱤᱫᱟᱹ ᱠᱟᱹᱱᱦᱩ ᱠᱚ ᱵᱮᱱᱟᱣ ᱠᱟᱜ ᱠᱤᱱᱟ, ᱟᱨ ᱞᱟᱛᱟᱨ ᱨᱮᱫᱚ ᱟᱠᱚ ᱠᱚ ᱪᱷᱟᱯᱟᱣ ᱠᱟᱱᱟ᱾ ᱚᱠᱚᱭ ᱫᱚ ᱵᱤᱨ ᱵᱩᱨᱩ ᱦᱚᱸ ᱠᱳᱢᱯᱟᱱᱤ ᱧᱩᱛᱩᱢ ᱨᱮᱠᱚ ᱟᱹᱠᱷᱨᱤᱧ ᱫᱟ, ᱚᱠᱚᱭ ᱫᱚ ᱡᱚᱞ ᱡᱚᱝᱜᱚᱞ ᱡᱚᱢᱤᱱ ᱦᱚᱸ ᱡᱚᱞᱦᱟᱣᱟᱜ ᱧᱩᱛᱩᱢ ᱨᱮᱠᱚ ᱟᱹᱠᱷᱨᱤᱧ ᱫᱟ, ᱫᱤᱠᱩᱣᱟᱜ ᱧᱩᱛᱩᱢ ᱨᱮᱠᱚ ᱟᱹᱠᱷᱨᱤᱧ ᱫᱟ᱾ ᱟᱨ ᱛᱤᱦᱤᱧ ᱫᱚ ᱩᱱᱠᱩ ᱠᱚ ᱟᱠᱚᱣᱟᱜ ᱪᱷᱟᱯᱟ ᱠᱚ ᱞᱟᱜᱟᱣ ᱠᱟᱫᱟ, ᱚᱠᱚᱭ ᱫᱚ ᱡᱚᱞᱦᱟᱣᱟᱜ ᱞᱩᱝᱜᱤ ᱞᱟᱛᱟᱨ ᱨᱮ ᱵᱚᱦᱚᱜ ᱠᱚ ᱵᱷᱚᱨᱟᱣ ᱠᱟᱫᱟ ᱟᱨ ᱠᱚ ᱢᱮᱱᱮᱫ ᱠᱟᱱᱟ ᱥᱤᱫᱟᱹ ᱠᱟᱹᱱᱦᱩ ᱫᱚᱠᱚ ᱟᱞᱮᱨᱮᱱ ᱠᱟᱱᱟ᱾ ᱤᱧᱟᱹᱜ ᱢᱮᱱ ᱡᱚᱝ ᱫᱚ ᱠᱟᱱᱟ ᱪᱮᱫ ᱥᱤᱫᱟᱹ ᱠᱟᱹᱱᱦᱩ ᱫᱚ ᱨᱟᱡᱽᱱᱤᱛᱤᱠ ᱯᱟᱨᱴᱤ ᱨᱮᱱ ᱠᱤᱱ ᱛᱟᱦᱮᱸ ᱠᱟᱱᱟ? ᱞᱮᱠᱤᱱ ᱛᱤᱦᱤᱧ ᱤᱱᱟᱹᱜ ᱨᱟᱡᱽᱱᱤᱛᱤᱠ ᱯᱟᱨᱴᱤ ᱨᱮᱱ ᱦᱚᱲᱟᱜ ᱯᱷᱳᱴᱳ ᱞᱟᱜᱟᱣ ᱠᱟᱱᱟ, ᱯᱳᱥᱴᱟᱨ ᱞᱟᱜᱟᱣ ᱠᱟᱱᱟ᱾ ᱪᱮᱫᱟᱜ? ᱯᱳᱥᱴᱟᱨ ᱩᱱᱤᱭᱟᱜ ᱞᱟᱜᱟᱣ ᱡᱟᱹᱨᱩᱲ ᱠᱟᱱᱟ, ᱚᱠᱚᱭ ᱫᱚ ᱱᱚᱣᱟ ᱡᱩᱢᱤ ᱞᱟᱹᱜᱤᱫ᱾ ᱯᱳᱥᱴᱟᱨ ᱩᱱᱤᱭᱟᱜ ᱞᱟᱜᱟᱣ ᱡᱟᱹᱨᱩᱲ ᱠᱟᱱᱟ, ᱚᱠᱚᱭ ᱫᱚ ᱱᱚᱣᱟ ᱥᱟᱱᱛᱟᱲ ᱥᱚᱢᱟᱡᱽ ᱞᱟᱹᱜᱤᱫ᱾ ᱯᱳᱥᱴᱟᱨ ᱩᱱᱤᱭᱟᱜ ᱞᱟᱜᱟᱣ ᱡᱟᱹᱨᱩᱲ ᱠᱟᱱᱟ, ᱚᱠᱚᱭ ᱫᱚ ᱱᱚᱣᱟ ᱡᱟᱹᱛᱤ ᱞᱟᱹᱜᱤᱫ ᱠᱤᱱ ᱞᱟᱹᱲᱦᱟᱹᱭ ᱞᱮᱱᱟ, ᱡᱟᱹᱛᱤ ᱞᱟᱹᱜᱤᱫ ᱠᱚ ᱞᱟᱹᱲᱦᱟᱹᱭ ᱞᱮᱱᱟ᱾ ᱞᱮᱠᱤᱱ ᱛᱤᱦᱤᱧ ᱯᱳᱥᱴᱟᱨ ᱚᱠᱚᱭᱟᱜ ᱞᱟᱜᱟᱣ ᱠᱟᱱᱟ? ᱚᱠᱚᱭ ᱫᱚ ᱚᱱᱟ ᱵᱤᱨ ᱵᱩᱨᱩ ᱥᱟᱱᱛᱟᱲ ᱯᱟᱨᱜᱟᱱᱟ ᱡᱚᱛᱚ ᱠᱚ ᱟᱹᱠᱷᱨᱤᱧ ᱪᱟᱵᱟᱭᱮᱫ ᱠᱟᱱᱟ, ᱡᱚᱛᱚ ᱠᱚ ᱜᱮᱞᱮᱡ ᱪᱟᱵᱟᱭᱮᱫ ᱠᱟᱱᱟ᱾ ᱩᱱᱠᱩᱣᱟᱜ ᱯᱳᱥᱴᱟᱨ ᱞᱟᱜᱟᱣ ᱠᱟᱱᱟ᱾ ᱵᱷᱟᱵᱽᱱᱟ ᱨᱮᱱᱟᱜ ᱠᱟᱛᱷᱟ ᱠᱟᱱᱟ᱾ ᱛᱮᱦᱮᱧ ᱟᱨ ᱟᱵᱚ ᱦᱚᱲ ᱩᱱᱠᱩ ᱛᱟᱭᱱᱚᱢ ᱨᱮ ᱡᱷᱟᱹᱱᱰᱤ ᱥᱟᱵ ᱠᱟᱛᱮ ᱠᱚ ᱠᱩᱪᱩᱲ ᱦᱚᱪᱚ ᱵᱚᱱᱟ ᱱᱚᱣᱟ ᱥᱤᱛᱩᱝ ᱨᱮ, ᱛᱚ ᱟᱭᱢᱟ ᱦᱚᱲ ᱵᱚᱱ ᱠᱩᱪᱩᱲᱟ᱾ ᱞᱮᱠᱤᱱ ᱛᱮᱦᱮᱧ ᱟᱵᱚᱨᱮᱱ ᱢᱟᱹᱡᱷᱤ ᱵᱟᱵᱟ, ᱜᱚᱰᱮᱛ, ᱱᱟᱭᱠᱮ, ᱯᱟᱨᱟᱱᱤᱠ, ᱡᱚᱜᱽ ᱢᱟᱹᱡᱷᱤ, ᱯᱟᱨᱜᱟᱱᱟ ᱵᱟᱵᱟ ᱢᱮᱱᱟᱜ ᱠᱚᱣᱟ, ᱱᱚᱰᱮ ᱟᱵᱚᱣᱟᱜ ᱥᱟᱥᱚᱱ ᱵᱮᱵᱚᱥᱛᱷᱟ ᱪᱟᱞᱟᱣ ᱵᱚᱱᱟ, ᱚᱱᱟ ᱠᱚ ᱞᱟᱹᱭ ᱵᱚᱱ ᱠᱟᱱᱟ᱾ ᱞᱮᱠᱤᱱ ᱱᱚᱰᱮ ᱫᱚ ᱦᱚᱲ ᱵᱟᱹᱱᱩᱜ ᱵᱚᱱᱟ᱾ ᱦᱚᱲ ᱫᱚ ᱚᱠᱟ ᱨᱮᱠᱚ ᱛᱟᱦᱮᱱᱟ? ᱦᱟᱱᱟ ᱦᱟᱺᱰᱤ ᱦᱟᱹᱴᱭᱟᱹ ᱨᱮ᱾ ᱦᱚᱲ ᱠᱚᱫᱚ ᱚᱠᱟ ᱨᱮᱠᱚ ᱛᱟᱦᱮᱱᱟ? ᱦᱟᱱᱟ ᱵᱷᱤᱲ ᱨᱮ᱾ ᱵᱷᱟᱵᱽᱱᱟ ᱨᱮᱱᱟᱜ ᱠᱟᱛᱷᱟ ᱠᱟᱱᱟ᱾ ᱛᱮᱦᱮᱧ ᱱᱚᱰᱮ ᱱᱮᱛᱟ ᱠᱚ ᱛᱟᱦᱮᱱ ᱠᱷᱟᱱ ᱞᱟᱹᱴᱩ ᱞᱟᱹᱴᱩ ᱦᱚᱲ ᱠᱚ ᱡᱟᱨᱣᱟ ᱠᱚᱜᱼᱟ, ᱰᱷᱮᱨ ᱦᱚᱲ ᱠᱚ ᱡᱟᱨᱣᱟ ᱠᱚᱜᱼᱟ᱾ ᱞᱮᱠᱤᱱ ᱛᱮᱦᱮᱧ ᱥᱚᱢᱟᱡᱽ ᱨᱮᱱᱟᱜ ᱠᱟᱛᱷᱟ ᱨᱚᱲᱚᱜ ᱠᱟᱱᱟ, ᱡᱟᱭᱜᱟ ᱵᱟᱧᱪᱟᱣ ᱨᱮᱱᱟᱜ ᱠᱟᱛᱷᱟ ᱨᱚᱲᱚᱜ ᱠᱟᱱᱟ, ᱡᱟᱹᱛᱤ ᱵᱟᱧᱪᱟᱣ ᱨᱮᱱᱟᱜ ᱠᱟᱛᱷᱟ ᱨᱚᱲᱚᱜ ᱠᱟᱱᱟ᱾ ᱛᱮᱦᱮᱧ ᱛᱤᱱᱟᱹᱜ ᱢᱚᱡᱽ ᱥᱟᱱᱛᱟᱞ ᱥᱚᱢᱟᱡᱽ ᱛᱟᱵᱚᱱ, ᱛᱤᱱᱟᱹᱜ ᱢᱚᱡᱽ ᱵᱤᱨ ᱵᱩᱨᱩ ᱛᱟᱵᱚᱱ, ᱡᱚᱛᱚᱣᱟᱜ ᱩᱡᱟᱹᱲ ᱪᱟᱵᱟᱜ ᱠᱟᱱᱟ᱾ ᱱᱚᱣᱟ ᱨᱮᱱᱟᱜ ᱠᱟᱛᱷᱟ ᱫᱚ ᱛᱮᱦᱮᱧ ᱚᱠᱚᱭ ᱠᱚ ᱨᱚᱲᱮᱫ ᱠᱟᱱᱟ ᱠᱚ? ᱟᱫᱚ ᱚᱱᱟᱛᱮ ᱛᱮᱦᱮᱧ ᱦᱩᱫᱤᱥᱚᱜ ᱢᱟᱵᱚᱱ, ᱛᱮᱦᱮᱧ ᱦᱩᱞ ᱫᱤᱵᱚᱥ ᱠᱟᱱᱟ, ᱪᱮᱫ ᱞᱟᱹᱜᱤᱫ ᱠᱚ ᱡᱟᱨᱣᱟ ᱞᱮᱱᱟ? ᱪᱮᱫ ᱱᱚᱣᱟ ᱞᱟᱹᱜᱤᱫ ᱠᱚ ᱨᱤᱭᱟᱹᱣ ᱦᱮᱡ ᱞᱮᱱᱟ ᱛᱮᱦᱮᱧ ᱫᱚ ᱥᱩᱠᱨᱤ ᱡᱤᱞ ᱵᱚᱱ ᱟᱛᱟ ᱦᱚᱪᱚᱭᱟ? ᱪᱮᱫ ᱱᱚᱣᱟ ᱞᱟᱹᱜᱤᱫ ᱠᱚ ᱨᱤᱭᱟᱹᱣ ᱦᱮᱡ ᱞᱮᱱᱟ ᱛᱮᱦᱮᱧ ᱫᱚ ᱦᱟᱺᱰᱤ ᱞᱟᱝ ᱧᱩᱭᱟ? ᱪᱮᱫ ᱱᱚᱣᱟ ᱞᱟᱹᱜᱤᱫ ᱠᱚ ᱨᱤᱭᱟᱹᱣ ᱦᱮᱡ ᱞᱮᱱᱟ ᱛᱮᱦᱮᱧ ᱫᱚ ᱠᱩᱲᱤ ᱞᱟᱝ ᱯᱚᱴᱟᱣ ᱠᱚᱣᱟ? ᱪᱮᱫ ᱱᱚᱣᱟ ᱞᱟᱹᱜᱤᱫ ᱠᱚ ᱨᱤᱭᱟᱹᱣ ᱦᱮᱡ ᱞᱮᱱᱟ ᱛᱮᱦᱮᱧ ᱫᱚᱞᱟᱝ ᱡᱟᱶᱟᱭᱚᱜᱼᱟ? ᱦᱩᱞ ᱫᱤᱵᱚᱥ ᱨᱮ ᱱᱚᱣᱟ ᱞᱟᱹᱜᱤᱫ ᱠᱚ ᱨᱤᱭᱟᱹᱣ ᱦᱮᱡ ᱞᱮᱱᱟ ᱥᱮᱫᱟᱭ ᱟᱵᱚᱨᱮᱱ ᱦᱟᱯᱲᱟᱢ ᱠᱚ? ᱟᱫᱚᱢ ᱢᱮᱱᱟ, "ᱥᱟᱱᱛᱟᱲ ᱠᱟᱹᱱᱟᱹᱧ᱾" ᱪᱮᱫ ᱞᱮᱠᱟᱱ ᱥᱟᱱᱛᱟᱲ ᱠᱟᱱᱟᱢ ᱦᱳ? ᱟᱢ ᱥᱟᱢᱟᱝ ᱨᱮ ᱵᱤᱨ ᱵᱩᱨᱩ ᱩᱡᱟᱹᱲᱚᱜ ᱠᱟᱱ, ᱟᱢ ᱥᱟᱢᱟᱝ ᱨᱮ ᱦᱚᱲ ᱠᱩᱲᱤ ᱮᱴᱟᱜ ᱡᱟᱹᱛ ᱨᱮᱠᱚ ᱡᱟᱶᱟᱭᱚᱜ ᱠᱟᱱ, ᱟᱢᱟᱜ ᱥᱚᱢᱟᱡᱽ ᱦᱚᱸ ᱞᱤᱞᱟᱹᱢᱮᱱ ᱛᱟᱢ, ᱡᱟᱹᱛᱤ ᱦᱚᱸ ᱞᱤᱞᱟᱹᱢᱮᱱ ᱛᱟᱢ, ᱡᱟᱭᱜᱟ ᱡᱩᱢᱤ ᱵᱤᱨ ᱵᱩᱨᱩ ᱡᱚᱛᱚ ᱞᱤᱞᱟᱹᱢᱮᱱ ᱛᱟᱢ᱾ ᱟᱫᱚᱢ ᱢᱮᱱᱫᱟ, "ᱡᱤᱱᱫᱟᱵᱟᱫ, ᱡᱤᱱᱫᱟᱵᱟᱫ᱾" ᱟᱫᱚᱢ ᱢᱮᱱᱟ, "ᱥᱤᱫᱟᱹ ᱠᱟᱹᱱᱦᱩ ᱚᱢᱚᱨ ᱨᱮ᱾" ᱴᱷᱤᱠ ᱜᱮᱭᱟ, ᱚᱢᱚᱨ ᱨᱮ, ᱞᱮᱠᱤᱱ ᱪᱮᱫ ᱥᱤᱫᱟᱹ ᱠᱟᱹᱱᱦᱩ ᱠᱤᱱ ᱨᱩᱣᱟᱹᱲᱟ ᱟᱵᱚᱣᱟᱜ ᱡᱩᱢᱤ ᱡᱟᱭᱜᱟ ᱵᱟᱧᱪᱟᱣ ᱞᱟᱹᱜᱤᱫ ᱱᱤᱛᱚᱜ? ᱟᱵᱚ ᱵᱮᱱᱟᱣ ᱦᱩᱭᱩᱜ ᱛᱟᱵᱚᱱᱟ ᱥᱤᱫᱟᱹ ᱠᱟᱹᱱᱦᱩ, ᱟᱵᱚ ᱵᱮᱱᱟᱣ ᱦᱩᱭᱩᱜ ᱛᱟᱵᱚᱱᱟ ᱯᱷᱩᱞᱳ ᱡᱷᱟᱱᱳ ᱢᱩᱨᱢᱩ, ᱟᱵᱚ ᱵᱮᱱᱟᱣ ᱦᱩᱭᱩᱜ ᱛᱟᱵᱚᱱᱟ ᱪᱟᱸᱫᱽ ᱵᱷᱟᱭᱨᱳ ᱢᱩᱨᱢᱩ, ᱟᱵᱚ ᱵᱮᱱᱟᱣ ᱦᱩᱭᱩᱜ ᱛᱟᱵᱚᱱᱟ ᱵᱟᱡᱟᱞ ᱵᱟᱵᱟ, ᱟᱵᱚ ᱵᱮᱱᱟᱣ ᱦᱩᱭᱩᱜ ᱛᱟᱵᱚᱱᱟ ᱯᱟᱨᱜᱟᱱᱟ ᱵᱟᱵᱟ, ᱥᱟᱢ ᱯᱟᱨᱜᱟᱱᱟ ᱵᱟᱵᱟ᱾ ᱛᱚᱵ ᱜᱮ ᱡᱩᱢᱤ ᱫᱚ ᱵᱟᱧᱪᱟᱜᱼᱟ᱾ ᱩᱱᱠᱤᱱ ᱟᱠᱚᱣᱟᱜ ᱥᱚᱢᱚᱭ ᱨᱮᱠᱚ ᱦᱩᱞ ᱠᱮᱫᱟ, ᱟᱠᱚᱣᱟᱜ ᱥᱚᱢᱚᱭ ᱨᱮ ᱡᱤᱣᱤ ᱠᱚ ᱟᱞᱟᱭ ᱠᱮᱫᱟ, ᱟᱠᱚᱣᱟᱜ ᱥᱚᱢᱚᱭ ᱨᱮ ᱢᱟᱭᱟᱢ ᱜᱟᱰᱟ ᱠᱚ ᱟᱹᱛᱩ ᱠᱮᱫᱟ᱾ ᱛᱮᱦᱮᱧ ᱚᱱᱟᱛᱮ ᱟᱵᱚᱣᱟᱜ ᱵᱤᱨ ᱵᱩᱨᱩ ᱢᱮᱱᱟᱜᱼᱟ, ᱟᱵᱚᱣᱟᱜ ᱠᱷᱮᱛ ᱵᱟᱲᱜᱮ ᱢᱮᱱᱟᱜᱼᱟ, ᱟᱵᱚᱣᱟᱜ ᱡᱟᱭᱜᱟ ᱡᱩᱢᱤ ᱢᱮᱱᱟᱜᱼᱟ᱾ ᱛᱮᱦᱮᱧ ᱚᱱᱟ ᱛᱮᱵᱚᱱ ᱪᱟᱥᱚᱜ ᱠᱟᱱᱟ ᱟᱨ ᱚᱲᱟᱜ ᱫᱩᱣᱟᱹᱨ ᱢᱮᱱᱟᱜ ᱛᱟᱵᱚᱱᱟ᱾